ᱟᱹᱞᱤᱧ ᱜᱮ ᱪᱷᱟᱠᱩᱱᱟᱛᱷ ᱥᱚᱨᱮᱱ᱾ ᱟᱨ ᱛᱮᱦᱮᱧᱟᱜ ᱵᱷᱤᱰᱤᱭᱳ ᱨᱮᱫᱚ ᱦᱟᱸᱜ ᱵᱟᱹᱧ ᱡᱚᱦᱟᱨ ᱟᱯᱮ ᱠᱟᱱ ᱛᱟᱵᱚᱱᱟ᱾ ᱟᱨ ᱞᱟᱦᱟᱛᱮ ᱡᱟᱦᱟᱸ ᱛᱤᱱᱟᱹᱜ ᱵᱷᱤᱰᱤᱭᱳᱧ ᱵᱮᱱᱟᱣ ᱞᱮᱫ ᱛᱟᱦᱮᱱ, ᱛᱚ ᱤᱧ ᱡᱚᱦᱚᱜ ᱫᱚᱧ ᱡᱚᱦᱟᱨ ᱵᱟᱲᱟᱭ ᱜᱮ ᱛᱟᱦᱮᱱ᱾ ᱟᱨ ᱱᱚᱣᱟ ᱛᱮᱦᱮᱧᱟᱜ ᱱᱚᱣᱟ ᱵᱷᱤᱰᱤᱭᱳ ᱨᱮᱱᱟᱜ ᱡᱟᱦᱟᱸ ᱛᱷᱟᱢᱵᱱᱮᱞ ᱯᱮ ᱧᱮᱞ ᱠᱮᱫ ᱛᱟᱵᱚᱱᱟ, ᱟᱨ ᱯᱟᱞᱮ ᱯᱮ ᱵᱟᱲᱟᱭ ᱧᱟᱢ ᱠᱟᱜ ᱜᱮ ᱠᱷᱚᱵᱚᱨ, ᱛᱮᱦᱮᱧᱟᱜ ᱵᱷᱤᱰᱤᱭᱳ ᱫᱚ ᱪᱮᱫ ᱵᱤᱥᱚᱭ ᱛᱮᱧ ᱟᱹᱜᱩ ᱟᱠᱟᱫᱼᱟ ᱥᱮ ᱪᱮᱫ ᱵᱤᱥᱚᱭ ᱛᱮ ᱵᱷᱤᱰᱤᱭᱳᱧ ᱵᱮᱱᱟᱣ ᱟᱠᱟᱫᱼᱟ᱾ ᱛᱚ ᱵᱷᱤᱰᱤᱭᱳ ᱢᱩᱪᱟᱹᱫ ᱦᱟᱹᱵᱤᱡ ᱧᱮᱞ ᱛᱟᱵᱚᱱ ᱯᱮ, ᱥᱟᱱᱟᱢᱟᱜ ᱯᱮ ᱵᱟᱲᱟᱭ ᱫᱟᱲᱮᱭᱟᱜᱼᱟ᱾ ᱛᱚ ᱡᱟᱦᱟᱸ ᱞᱮᱠᱟ ᱛᱮᱦᱮᱧ ᱫᱩᱠ ᱪᱮᱛᱟᱱ ᱫᱩᱠ, ᱢᱮᱱᱫᱚ ᱟᱹᱰᱤ ᱜᱮ ᱠᱚᱥᱴᱚ, ᱦᱮᱸ ᱥᱮ᱾ ᱟᱨ ᱟᱹᱞᱤᱧ ᱦᱚᱸ ᱞᱟᱦᱟᱛᱮ ᱢᱮᱱᱫᱚ ᱡᱟᱦᱟᱸ ᱞᱮᱠᱟ ᱤᱧ ᱵᱟᱵᱟᱭ ᱵᱚᱸᱜᱟ ᱛᱟᱞᱟᱭᱮᱱᱟ, ᱦᱮᱸ ᱥᱮ, ᱤᱧ ᱠᱷᱚᱱ ᱜᱮ ᱫᱩᱠ ᱨᱮ ᱢᱮᱱᱟᱜ ᱟᱠᱟᱫ ᱞᱤᱧᱟ᱾ ᱟᱨ ᱱᱚᱜᱼᱚᱭ ᱦᱟᱸᱜ 28-29 ᱛᱟᱹᱨᱤᱠᱷ ᱜᱮ ᱚᱱᱟ ᱵᱷᱟᱸᱰᱟᱱ ᱠᱟᱹᱢᱤ ᱡᱟᱦᱟᱸ ᱛᱟᱦᱮᱸ ᱠᱟᱱᱟ, ᱚᱱᱟ ᱦᱚᱸ ᱦᱩᱭ ᱥᱟᱹᱛ ᱮᱱᱟ᱾ ᱟᱨ ᱚᱱᱟ ᱛᱟᱞᱟ ᱨᱮᱜᱮ ᱟᱵᱚᱭᱤᱡ ᱡᱟᱦᱟᱸᱭ ᱱᱩᱭ ᱥᱟᱱᱛᱟᱞᱤ ᱤᱱᱰᱟᱥᱴᱨᱤ ᱨᱤᱱᱤᱡ ᱯᱷᱮᱢᱟᱥ ᱥᱤᱝᱜᱟᱨ, ᱦᱮᱸ ᱥᱮ, ᱡᱟᱦᱟᱸ ᱫᱚ ᱢᱮᱞ ᱥᱤᱝᱜᱟᱨ ᱠᱟᱱᱟᱭ, ᱥᱭᱟᱢ ᱵᱤᱱᱫᱷᱟᱱᱤ ᱜᱚᱢᱠᱮ ᱛᱟᱹᱠᱤᱱ, ᱦᱮᱸ ᱥᱮ᱾ ᱛᱚ ᱩᱱᱠᱤᱱ ᱦᱚᱸ ᱱᱚᱜᱼᱚᱭ ᱪᱟᱞᱟᱣᱮᱱ 29 ᱛᱟᱹᱨᱤᱠᱷ ᱦᱤᱞᱳᱜ ᱜᱮ ᱟᱹᱭᱩᱵ ᱵᱮᱲᱟ 6:30-7 ᱵᱟᱡᱮ ᱵᱷᱤᱛᱨᱤ ᱨᱮ, ᱢᱮᱱᱫᱚ ᱱᱚᱣᱟ ᱫᱷᱩᱲᱤ ᱫᱷᱟᱹᱨᱛᱤ ᱠᱷᱚᱱ ᱠᱤᱱ ᱵᱟᱹᱜᱤᱭᱟᱜ ᱵᱚᱱᱟ, ᱢᱮᱱᱫᱚ ᱟᱹᱰᱤ ᱫᱩᱠ᱾ ᱛᱚ ᱡᱟᱦᱟᱸ ᱞᱮᱠᱟ ᱟᱹᱠᱤᱱᱟᱜ ᱢᱤᱫᱴᱟᱝ ᱥᱮᱨᱮᱧ ᱨᱟᱦᱟ ᱢᱮᱱᱟᱜᱼᱟ, ᱜᱟᱵᱮ ᱢᱮᱱᱟᱜᱼᱟ, ᱨᱟᱥᱟ ᱢᱮᱱᱟᱜᱼᱟ, ᱛᱚ ᱚᱱᱟ ᱠᱚ ᱥᱟᱱᱟᱢ ᱟᱬᱛᱤ ᱠᱟᱛᱮᱱ ᱟᱵᱚ ᱠᱚ ᱨᱟᱹᱥᱠᱟᱹ ᱦᱚᱪᱚ ᱵᱚᱱ ᱛᱟᱦᱮᱱᱟ, ᱦᱮᱸ ᱥᱮ᱾ ᱢᱮᱱᱫᱚ ᱟᱹᱠᱤᱱᱟᱜ ᱥᱮᱨᱮᱧ ᱵᱚᱱ ᱟᱸᱡᱚᱢ ᱞᱮᱠᱷᱟᱱ ᱟᱵᱚ ᱥᱟᱱᱟᱢ, ᱢᱟᱱᱮ, ᱢᱚᱱᱮ ᱡᱤᱣᱤ ᱨᱮ ᱢᱤᱫᱴᱟᱝ ᱟᱞᱟᱜᱽ ᱛᱮ ᱯᱷᱤᱞ ᱦᱤᱡᱩᱜᱼᱟ᱾ ᱡᱟᱦᱟᱸ ᱞᱮᱠᱟ, "ᱟᱢ ᱠᱩᱲᱤ ᱵᱟᱢ ᱨᱚᱲᱟ, ᱤᱧᱟᱹᱜ ᱡᱤᱣᱤ ᱵᱟᱝ ᱞᱚᱜᱼᱟ, ᱟᱢ ᱠᱩᱲᱤ ᱵᱟᱢ ᱨᱚᱲᱟ, ᱤᱧᱟᱹᱜ ᱡᱤᱣᱤ ᱵᱟᱝ ᱞᱚᱜᱼᱟ᱾" ᱤᱱᱟᱹ ᱯᱚᱨᱮ "ᱱᱤᱛᱮᱢ ᱦᱟᱨᱟᱭᱮᱱᱟ ᱠᱩᱲᱤ ᱨᱮ", ᱦᱮᱸ ᱥᱮ, 16 ᱵᱚᱪᱷᱚᱨ᱾ ᱛᱚ ᱤᱱᱤᱡ ᱱᱟᱯᱟᱭ ᱱᱟᱯᱟᱭ ᱥᱮᱨᱮᱧ ᱟᱵᱚ ᱠᱚ ᱛᱟᱞᱟ ᱨᱮᱠᱤᱱ ᱥᱮᱨᱮᱧ ᱞᱮᱜᱼᱟ, ᱢᱮᱱᱠᱷᱟᱱ ᱩᱱᱠᱤᱱ ᱥᱮᱨᱮᱧ ᱨᱩᱥᱤᱠᱤᱭᱟᱹ, ᱥᱚᱨᱤ, ᱥᱮᱨᱮᱧ ᱨᱩᱥᱤᱠᱟ ᱵᱚᱭᱦᱟ ᱛᱟᱹᱠᱤᱱ ᱱᱤᱛᱚᱜ ᱟᱵᱚ ᱱᱚᱣᱟ ᱛᱟᱞᱟ ᱨᱮ ᱵᱟᱹᱪᱩᱜ ᱠᱤᱱᱟ, ᱢᱮᱱᱫᱚ ᱟᱹᱠᱤᱱ ᱫᱚ ᱱᱚᱣᱟ ᱫᱷᱟᱹᱨᱛᱤ ᱯᱩᱨᱤ ᱫᱚ ᱵᱟᱹᱜᱤ ᱠᱟᱛᱮᱱ ᱥᱚᱨᱚᱜᱽ ᱯᱩᱨᱤ ᱛᱮᱠᱤᱱ ᱪᱟᱞᱟᱣ ᱮᱱᱟ᱾ ᱛᱚ ᱟᱹᱠᱷᱤᱨ ᱪᱮᱫ ᱪᱤᱠᱟᱹᱛᱮ ᱩᱱᱠᱤᱱᱟᱜ ᱫᱚ ᱱᱚᱣᱟ ᱯᱚᱨᱤᱥᱛᱷᱤᱛᱤ ᱦᱩᱭᱮᱱᱟ, ᱱᱤᱛ ᱫᱚ ᱦᱟᱸᱜ ᱵᱟᱹᱞᱤᱧ ᱵᱟᱲᱟᱭ ᱟᱠᱟᱫᱼᱟ, ᱦᱮᱸ ᱥᱮ᱾ ᱛᱚ ᱵᱟᱥ, ᱩᱱᱠᱤᱱ ᱫᱚ ᱨᱩᱣᱟᱹ ᱨᱟᱵᱟᱝᱚᱜ ᱠᱟᱱ ᱛᱟᱦᱮᱱ ᱠᱤᱱ, ᱟᱨ ᱩᱱᱠᱤᱱᱟᱜ ᱤᱞᱟᱡᱽ ᱞᱟᱦᱟ ᱠᱷᱚᱱ ᱜᱮ ᱪᱟᱹᱞᱩ ᱞᱮᱱ ᱛᱟᱦᱮᱸᱫ᱾ 2-3 ᱢᱟᱹᱦᱱᱟᱹ ᱦᱩᱭᱮᱱᱟ, ᱤᱞᱟᱡᱽ ᱪᱟᱹᱞᱩ ᱤᱫᱤ ᱞᱮᱱᱟ, ᱪᱟᱹᱞᱩ ᱤᱫᱤ ᱞᱮᱱᱟ᱾ ᱤᱥᱠᱮ ᱵᱟᱫ ᱟᱠᱚ ᱚᱱᱟ ᱡᱟᱦᱟᱸ ᱦᱟᱸᱜ ᱩᱫᱽᱲᱟ ᱨᱤᱱᱤᱡ ᱠᱟᱱᱟᱭ, ᱱᱩᱭ ᱥᱭᱟᱢ ᱵᱤᱱᱫᱷᱟᱱᱤ ᱜᱚᱢᱠᱮ ᱫᱚ ᱦᱟᱸᱜ ᱩᱫᱽᱲᱟ ᱵᱞᱚᱠ ᱥᱮ ᱦᱟᱸᱜ ᱚᱱᱟ ᱥᱩᱨ ᱨᱤᱱᱤᱡ ᱠᱟᱱᱟᱭ, ᱦᱮᱸ ᱥᱮ᱾ ᱟᱨ ᱚᱸᱰᱮ ᱜᱮ ᱢᱟᱲᱟᱝ ᱫᱚ ᱴᱨᱤᱴᱢᱮᱱᱴ ᱪᱟᱹᱞᱩ ᱞᱮᱱᱟ, ᱟᱨ ᱤᱱᱟᱹ ᱯᱚᱨᱮ ᱫᱚ ᱩᱱᱠᱤᱱ ᱫᱚ ᱵᱟᱨᱤᱯᱟᱫᱟ ᱛᱮᱠᱚ ᱟᱹᱜᱩ ᱠᱮᱫ ᱠᱤᱱᱟ᱾ ᱟᱨ ᱱᱚᱰᱮ ᱦᱚᱸ ᱤᱞᱟᱡᱽ ᱪᱟᱹᱞᱩ ᱨᱮᱱᱟᱜ ᱵᱮᱵᱚᱥᱛᱷᱟ ᱛᱟᱦᱮᱸ ᱠᱟᱱ ᱜᱮᱭᱟ᱾ ᱛᱚ ᱤᱱᱟᱹ ᱤᱞᱟᱡᱽ ᱢᱮᱱᱫᱚ ᱟᱹᱠᱤᱱ ᱨᱟᱱ ᱢᱩᱨᱜᱟᱹᱱ ᱛᱮᱜᱮ ᱩᱱᱠᱤᱱ ᱫᱚ ᱢᱮᱱᱫᱚ ᱠᱤᱱ ᱯᱩᱨᱟᱹ ᱠᱤᱱ ᱥᱤᱨᱤᱭᱟᱥ ᱮᱱᱟ ᱟᱨ ᱟᱵᱚ ᱠᱚ ᱛᱟᱞᱟ ᱠᱷᱚᱱ ᱟᱹᱰᱤ ᱥᱟᱺᱜᱤᱧ ᱠᱤᱱ ᱪᱟᱞᱟᱣ ᱮᱱᱟ ᱥᱚᱨᱚᱜᱽᱯᱩᱨᱤ ᱛᱮ᱾ ᱛᱚ ᱢᱟᱱᱚᱛᱟᱱ ᱜᱚᱢᱠᱮ ᱥᱭᱟᱢ ᱵᱤᱱᱫᱷᱟᱱᱤ, ᱟᱹᱵᱤᱱ ᱱᱚᱣᱟ ᱫᱷᱩᱲᱤ ᱫᱷᱟᱹᱨᱛᱤ ᱠᱷᱚᱱ ᱢᱟᱵᱤᱱ ᱵᱟᱹᱜᱤᱭᱟᱫ ᱵᱚᱱᱟ, ᱟᱹᱰᱤ ᱥᱟᱺᱜᱤᱧ ᱵᱤᱱ ᱪᱟᱞᱟᱣ ᱮᱱᱟ᱾ ᱛᱚ ᱦᱟᱱᱟ ᱯᱩᱨᱤ ᱨᱮᱦᱚᱸ ᱱᱟᱭᱛᱮ ᱱᱟᱯᱟᱭ ᱛᱮ ᱵᱟᱲᱮ ᱵᱮᱥ ᱛᱮ ᱵᱩᱜᱤ ᱛᱮ ᱱᱟᱯᱟᱭ ᱛᱮ ᱛᱟᱦᱮᱱ ᱵᱤᱱ᱾ ᱟᱨ ᱱᱤᱛᱚᱜ ᱢᱟ ᱟᱹᱵᱤᱱᱟᱜ ᱡᱟᱦᱟᱸ ᱱᱚᱣᱟ ᱥᱮᱨᱮᱧ ᱟᱲᱟᱝ ᱢᱮᱱᱟᱜᱼᱟ, ᱟᱨ ᱥᱮᱨᱮᱧ ᱟᱲᱟᱝ ᱛᱮᱜᱮ ᱟᱹᱵᱤᱱ ᱠᱚ ᱪᱤᱱᱦᱟᱹᱣ ᱞᱮᱫ ᱵᱤᱱᱟ ᱫᱤᱥᱚᱢ ᱦᱚᱲ᱾ ᱛᱚ ᱚᱱᱠᱟᱜᱮ ᱟᱹᱵᱤᱱᱟᱜ ᱥᱮᱨᱮᱧ ᱱᱚᱣᱟ ᱢᱮᱱᱫᱚ ᱱᱚᱣᱟ ᱫᱷᱟᱹᱨᱛᱤ ᱯᱩᱨᱤ ᱨᱮ ᱛᱟᱦᱮᱱ ᱜᱮᱭᱟ ᱟᱨ ᱦᱚᱲ ᱠᱚᱠᱚ ᱟᱸᱡᱚᱢ ᱜᱮᱭᱟ᱾ ᱟᱨ ᱟᱹᱵᱤᱱᱟᱜ ᱥᱮᱨᱮᱧ ᱟᱸᱡᱚᱢ ᱞᱮᱠᱷᱟᱱ ᱠᱚ ᱟᱹᱵᱤᱱ ᱠᱚ ᱩᱭᱦᱟᱹᱨ ᱵᱤᱱᱟ, ᱟᱹᱵᱤᱱ ᱠᱚ ᱫᱷᱮᱭᱟᱱ ᱵᱤᱱᱟ᱾ ᱡᱟᱦᱟᱸ ᱞᱮᱠᱟ ᱟᱵᱚ ᱱᱩᱭ ᱥᱤᱝᱜᱟᱨ ᱦᱟᱸᱜ ᱵᱟᱥᱮᱱ ᱢᱩᱨᱢᱩ ᱫᱟᱫᱟ ᱛᱟᱹᱠᱤᱱ, ᱦᱮᱸ ᱥᱮ, ᱥᱮ ᱵᱟᱥᱮᱱ ᱢᱩᱨᱢᱩ ᱜᱚᱢᱠᱮ ᱛᱟᱹᱠᱤᱱ, ᱩᱱᱠᱤᱱ ᱦᱚᱸ ᱱᱤᱛᱚᱜ ᱩᱱᱠᱤᱱ ᱦᱚᱸ ᱡᱟᱦᱟᱸ ᱠᱤᱱ ᱵᱚᱸᱜᱟ ᱛᱟᱞᱟᱭᱮᱱᱟ ᱠᱤᱱ, ᱟᱨ ᱟᱹᱠᱤᱱᱟᱜ ᱡᱟᱦᱟᱸ ᱛᱤᱱᱟᱹᱜ ᱜᱮ ᱥᱮᱨᱮᱧ ᱢᱮᱱᱟᱜᱼᱟ, ᱚᱱᱟ ᱥᱮᱨᱮᱧ ᱟᱸᱡᱚᱢ ᱞᱮᱠᱷᱟᱱ ᱜᱮ ᱟᱹᱠᱤᱱᱟᱜ ᱢᱤᱫᱴᱟᱝ ᱩᱭᱦᱟᱹᱨ ᱦᱤᱡᱩᱜᱼᱟ, ᱦᱮᱸ ᱥᱮ, ᱟᱹᱠᱤᱱ ᱵᱚᱱ ᱩᱭᱦᱟᱹᱨ ᱠᱤᱱᱟ᱾ ᱛᱚ ᱚᱱᱠᱟᱜᱮ ᱱᱤᱛᱚᱜ ᱱᱩᱠᱤᱱ ᱦᱟᱸᱜ ᱡᱟᱦᱟᱸ ᱞᱮᱠᱟ ᱥᱭᱟᱢ ᱵᱤᱱᱫᱷᱟᱱᱤ ᱜᱚᱢᱠᱮ ᱛᱟᱹᱠᱤᱱ ᱵᱟᱹᱪᱩᱜ ᱠᱤᱱᱟ ᱟᱨ ᱢᱮᱱᱫᱚ ᱠᱤᱱ ᱵᱚᱸᱜᱟ ᱛᱟᱞᱟᱭᱮᱱᱟ᱾ ᱛᱚ ᱟᱹᱠᱤᱱᱟᱜ ᱡᱟᱦᱟᱸ ᱥᱮᱨᱮᱧ ᱢᱮᱱᱟᱜᱼᱟ, ᱥᱮᱨᱮᱧ ᱨᱟᱦᱟ ᱠᱤᱱ ᱟᱬᱛᱤ ᱦᱚᱴᱚ ᱟᱠᱟᱫ ᱵᱚᱱᱟ᱾ ᱛᱚ ᱚᱱᱟ ᱥᱮᱨᱮᱧ ᱡᱟᱦᱟᱸ ᱛᱤᱥ ᱵᱚᱱ ᱟᱸᱡᱚᱢ ᱞᱮᱠᱷᱟᱱ ᱜᱮ ᱟᱹᱠᱤᱱ ᱵᱚᱱ ᱩᱭᱦᱟᱹᱨ ᱠᱤᱱᱟ᱾ ᱛᱚ ᱱᱟᱥᱮᱱᱟᱜ ᱩᱱᱠᱤᱱᱟᱜ ᱯᱚᱨᱤᱵᱟᱨ ᱤᱫᱤ ᱠᱟᱛᱮ ᱞᱟᱹᱭ ᱞᱮᱠᱷᱟᱱ ᱥᱮ ᱜᱷᱟᱨᱚᱸᱡᱽ ᱤᱫᱤ ᱠᱟᱛᱮ ᱞᱟᱹᱭ ᱞᱮᱠᱷᱟᱱ ᱫᱚ, ᱥᱭᱟᱢ ᱵᱤᱱᱫᱷᱟᱱᱤ ᱫᱚ ᱦᱟᱸᱜ ᱟᱭᱢᱟ ᱦᱚᱲ ᱫᱚ ᱵᱟᱠᱚ ᱵᱟᱲᱟᱭᱟ ᱯᱟᱞᱮ ᱪᱤᱞᱤ ᱡᱟᱹᱛᱤ ᱨᱤᱱ ᱦᱚᱲ ᱠᱟᱱᱟ ᱠᱤᱱ, ᱦᱮᱸ ᱥᱮ᱾ ᱛᱚ ᱩᱱᱠᱤᱱ ᱫᱚ ᱦᱟᱸᱜ ᱥᱟᱱᱛᱟᱲ ᱫᱚᱠᱤᱱ ᱵᱟᱝ ᱠᱟᱱᱟ, ᱚᱵᱚᱥᱥᱚ ᱥᱟᱱᱛᱟᱲ ᱤᱱᱰᱟᱥᱴᱨᱤ ᱨᱮ ᱤᱫᱤ ᱠᱟᱛᱮ ᱩᱱᱠᱤᱱ ᱠᱤᱱ ᱥᱮᱨᱮᱧ ᱛᱟᱦᱮᱱ, ᱦᱮᱸ ᱥᱮ᱾ ᱛᱚ ᱥᱭᱟᱢ ᱵᱤᱱᱫᱷᱟᱱᱤ ᱠᱤᱱ ᱦᱩᱭᱩᱜ ᱠᱟᱱᱟ ᱦᱟᱸᱜ, ᱩᱱᱠᱤᱱ ᱫᱚ ᱦᱟᱸᱜ ᱡᱟᱦᱟᱸ ᱢᱮᱛᱟ ᱠᱚ ᱠᱟᱱᱟ ᱱᱩᱠᱩ ᱞᱳᱦᱟᱨ ᱦᱤᱱᱫᱤ ᱛᱮᱫᱚ, ᱦᱮᱸ ᱥᱮ, ᱟᱨ ᱟᱵᱚ ᱛᱮᱫᱚ ᱢᱮᱛᱟ ᱠᱚ ᱠᱟᱱᱟ ᱠᱟᱢᱟᱨ, ᱦᱮᱸ ᱥᱮ᱾ ᱩᱱᱠᱤᱱ ᱫᱚ ᱠᱟᱢᱟᱨ ᱡᱟᱹᱛᱤ ᱨᱤᱱ ᱦᱚᱲ ᱠᱟᱱᱟ ᱠᱤᱱ᱾ ᱛᱚ ᱵᱟᱥ, ᱯᱨᱚᱛᱮᱠ ᱟᱹᱛᱩ ᱨᱮᱜᱮ ᱧᱮᱞᱚᱜᱼᱟ ᱱᱩᱠᱩ ᱠᱟᱢᱟᱨ ᱠᱚ, ᱟᱨ ᱱᱩᱠᱩ ᱠᱟᱹᱴᱤᱡ, ᱱᱩᱠᱩ ᱫᱚ ᱟᱵᱚ ᱥᱟᱱᱛᱟᱲ ᱥᱟᱞᱟᱜ ᱛᱟᱞᱢᱮᱞ ᱛᱟᱦᱮᱱᱟ, ᱦᱮᱸ ᱥᱮ, ᱛᱟᱞᱢᱮᱞ ᱛᱟᱦᱮᱱᱟ᱾ ᱟᱨ ᱡᱟᱦᱮᱨ ᱠᱚᱨᱮ ᱦᱚᱸᱠᱚ ᱵᱚᱸᱜᱟᱜ ᱜᱮᱭᱟ᱾ ᱟᱞᱮ ᱱᱚᱣᱟ ᱟᱹᱛᱩ ᱥᱩᱨ ᱨᱮᱦᱚᱸ ᱢᱮᱱᱟᱜ ᱠᱚᱜᱮᱭᱟ ᱡᱟᱦᱟᱸ, ᱩᱱᱠᱩ ᱫᱚ ᱡᱟᱦᱮᱨ ᱠᱚᱨᱮ ᱠᱚ ᱵᱚᱸᱜᱟᱜ ᱜᱮᱭᱟ᱾ ᱟᱨ ᱱᱚᱝᱠᱟ ᱟᱹᱛᱩ ᱦᱚᱲ ᱥᱟᱞᱟᱜ ᱦᱮᱞᱢᱮᱞ ᱛᱟᱦᱮᱱᱟ, ᱡᱮ ᱵᱟᱝ ᱴᱷᱤᱠᱟᱹᱜᱼᱟ ᱱᱩᱠᱩ ᱫᱚ ᱠᱟᱢᱟᱨ ᱠᱟᱱᱟ ᱠᱚ ᱢᱮᱱᱛᱮ, ᱵᱟᱥ ᱥᱟᱱᱛᱟᱲ ᱞᱮᱠᱟ ᱠᱚ ᱴᱷᱤᱠᱟᱹᱜᱼᱟ᱾ ᱛᱚ ᱡᱟᱭᱦᱳᱠ, ᱡᱟᱹᱛᱤ ᱡᱟᱦᱟᱱᱟᱜ ᱜᱮ ᱦᱩᱭᱮᱱ, ᱢᱮᱱᱠᱷᱟᱱ ᱡᱟᱦᱟᱸ ᱟᱡ ᱢᱤᱫᱴᱟᱝ ᱟᱵᱚ ᱠᱚ ᱛᱟᱞᱟᱨᱮ ᱩᱯᱨᱩᱢᱮ ᱫᱚᱦᱚ ᱠᱮᱜᱼᱟ, ᱟᱵᱚ ᱥᱟᱱᱛᱟᱲ ᱤᱱᱰᱟᱥᱴᱨᱤ ᱨᱮ ᱩᱯᱨᱩᱢᱮ ᱫᱚᱦᱚ ᱠᱮᱜᱼᱟ, ᱡᱮ ᱥᱟᱱᱛᱟᱲ ᱛᱮ ᱥᱮᱨᱮᱧ ᱠᱮᱜᱼᱟᱭ ᱟᱨ ᱟᱵᱚ ᱵᱚᱱ ᱠᱩᱥᱤᱭᱟᱜ ᱛᱟᱦᱮᱱ, ᱟᱵᱚ ᱵᱚᱱ ᱢᱮᱱᱫᱚ ᱟᱹᱠᱤᱱ ᱵᱚᱱ ᱠᱩᱥᱤᱭᱟᱠᱤᱱ ᱛᱟᱦᱮᱱ, ᱟᱨ ᱱᱤᱛᱚᱜ ᱟᱹᱠᱤᱱ ᱱᱚᱣᱟ ᱫᱷᱩᱲᱤ ᱫᱷᱟᱹᱨᱛᱤ ᱠᱷᱚᱱ ᱠᱤᱱ ᱵᱟᱹᱜᱤᱭᱟᱫ ᱵᱚᱱᱟ, ᱚᱱᱟᱜᱮ ᱟᱹᱰᱤ ᱫᱩᱠ ᱵᱩᱡᱷᱟᱹᱜᱼᱟ᱾ ᱛᱚ ᱱᱚᱣᱟ ᱫᱚ ᱦᱟᱸᱜ ᱠᱷᱚᱵᱚᱨ ᱫᱚ ᱞᱟᱦᱟᱛᱤᱧ ᱟᱸᱡᱚᱢ ᱞᱮᱫ ᱜᱮᱭᱟ, ᱢᱤᱫᱴᱟᱝ ᱦᱳᱣᱟᱴᱥᱮᱯ ᱜᱨᱩᱯ ᱢᱮᱱᱟᱜᱼᱟ, ᱚᱱᱟ ᱦᱳᱣᱟᱴᱥᱮᱯ ᱜᱨᱩᱯ ᱨᱮᱠᱚ ᱵᱷᱮᱡᱟ ᱞᱮᱭᱟ᱾ ᱠᱟᱨᱤᱵ 29 ᱛᱟᱹᱨᱤᱠᱷ ᱧᱤᱫᱟᱹ 10-11 ᱵᱟᱡᱮ᱾ ᱤᱧ ᱫᱚ ᱦᱟᱸᱜ ᱵᱟᱹᱧ ᱤᱭᱟᱹ ᱟᱠᱟᱫᱼᱟ, ᱳᱯᱮᱱ ᱟᱠᱟᱫᱟᱹᱧ ᱥᱮᱛᱟᱜ ᱵᱮᱲᱟ, ᱦᱮᱸ ᱥᱮ᱾ ᱟᱨ ᱤᱱᱟᱹᱜᱮ ᱟᱞᱮᱭᱟᱜ ᱵᱷᱟᱸᱰᱟᱱ ᱫᱤᱱ ᱡᱟᱦᱟᱸ ᱛᱟᱦᱮᱸ ᱠᱟᱱᱟ, 28-29 ᱛᱟᱹᱨᱤᱠᱷ, ᱵᱟᱹᱞᱤᱧ ᱥᱮᱴᱮᱨ ᱫᱟᱲᱮᱭᱟᱜᱼᱟ, ᱪᱮᱫᱟᱜ ᱥᱮ ᱚᱲᱟᱜ ᱨᱮᱦᱚᱸ ᱠᱟᱹᱢᱤ ᱛᱟᱦᱮᱸ ᱠᱟᱱᱟ᱾ ᱤᱱᱟᱹ 28-29 ᱛᱟᱹᱨᱤᱠᱷ ᱜᱮ ᱵᱷᱟᱸᱰᱟᱱ ᱛᱟᱦᱮᱸ ᱠᱟᱱᱟ, ᱦᱮᱸ ᱥᱮ᱾ ᱟᱨ ᱠᱷᱚᱵᱚᱨ ᱵᱟᱲᱟᱭ ᱠᱟᱛᱮᱱ ᱦᱚᱸ ᱵᱟᱝᱞᱤᱧ ᱥᱮᱴᱮᱨ ᱫᱟᱲᱮᱭᱟᱜᱼᱟ᱾ ᱛᱚ ᱱᱚᱣᱟ ᱵᱷᱤᱰᱤᱭᱳ ᱢᱟᱫᱽᱫᱷᱚᱢ ᱛᱮ ᱡᱟᱦᱟᱸ ᱛᱤᱱᱟᱹᱜ ᱜᱮ ᱥᱟᱵᱥᱠᱨᱟᱭᱵᱟᱨ ᱢᱮᱱᱟᱜ ᱯᱮ ᱛᱟᱵᱚᱱᱟ ᱟᱨ ᱡᱟᱦᱟᱸ ᱛᱤᱱᱟᱹᱜ ᱧᱮᱧᱮᱞᱤᱭᱟᱹ ᱯᱮᱲᱟ ᱦᱚᱲ ᱠᱚ ᱢᱮᱱᱟᱜ ᱯᱮᱭᱟ, ᱛᱚ ᱱᱚᱣᱟ ᱵᱷᱤᱰᱤᱭᱳ ᱛᱮᱜᱮ ᱟᱯᱮ ᱫᱩᱠ ᱨᱮᱱᱟᱜ ᱠᱷᱚᱵᱚᱨᱤᱧ ᱞᱟᱹᱭ ᱟᱯᱮ ᱠᱟᱱᱟ, ᱡᱟᱦᱟᱸ ᱫᱚ ᱟᱵᱚᱭᱤᱡ ᱢᱟᱱᱚᱛᱟᱱ ᱥᱭᱟᱢ ᱵᱤᱱᱫᱷᱟᱱᱤ ᱥᱤᱝᱜᱟᱨ ᱡᱟᱦᱟᱸᱭ ᱢᱮᱱᱟᱭ ᱛᱟᱵᱚᱱᱟ, ᱥᱮᱨᱮᱧ ᱨᱩᱥᱤᱠᱟ ᱵᱚᱭᱦᱟ, ᱦᱮᱸ ᱥᱮ, ᱛᱟᱦᱮᱸ ᱠᱟᱱᱟᱭ ᱡᱟᱦᱟᱸ, ᱱᱤᱛᱚᱜ ᱫᱚ ᱦᱟᱸᱜ ᱮ ᱵᱚᱸᱜᱟ ᱛᱟᱞᱟᱭᱮᱱᱟ᱾ ᱛᱚ ᱩᱱᱤᱭᱟᱜ ᱫᱩᱠ ᱠᱷᱚᱵᱚᱨ ᱜᱮ ᱱᱚᱣᱟ ᱵᱷᱤᱰᱤᱭᱳ ᱨᱤᱧ ᱥᱚᱫᱚᱨ ᱟᱯᱮ ᱠᱟᱱᱟ᱾ ᱛᱚ ᱤᱧ ᱦᱚᱸ ᱪᱟᱞᱟᱜ ᱨᱮᱱᱟᱜ ᱫᱚ ᱮᱢᱱᱤ ᱮᱴᱟᱜ ᱫᱤᱱ ᱠᱚᱫᱚᱧ ᱪᱟᱞᱟᱣ ᱠᱚᱜ ᱜᱮᱭᱟ ᱯᱟᱞᱮ, ᱛᱚ ᱵᱟᱥ 28-29 ᱛᱟᱹᱨᱤᱠᱷ ᱫᱚ ᱟᱞᱮᱭᱟᱜ ᱵᱷᱟᱸᱰᱟᱱ ᱛᱟᱦᱮᱸ ᱠᱟᱱᱟ, ᱵᱟᱵᱟᱣᱟᱜ ᱵᱷᱟᱸᱰᱟᱱ ᱛᱟᱦᱮᱸ ᱠᱟᱱᱟ, ᱦᱮᱸ ᱥᱮ, ᱩᱱᱤ ᱞᱮ ᱵᱷᱟᱸᱰᱟᱱ ᱠᱮᱫᱮᱭᱟ᱾ ᱟᱨ ᱵᱟᱯᱮ ᱯᱟᱹᱛᱭᱟᱹᱜ ᱠᱟᱱ ᱠᱷᱟᱱ ᱦᱟᱸᱜ ᱱᱚᱜᱼᱚᱭ ᱧᱮᱞ ᱯᱮ, ᱱᱚᱜᱼᱚᱭ ᱦᱟᱞᱮ ᱜᱮ ᱵᱚᱦᱚᱜ ᱩᱵ ᱢᱟᱹᱰᱨᱟᱹᱣ ᱦᱩᱭ ᱠᱟᱱᱟ ᱵᱟᱵᱟᱣᱟᱜ ᱧᱩᱛᱩᱢ ᱛᱮ, ᱦᱮᱸ ᱥᱮ᱾ ᱟᱨ ᱚᱱᱟᱜᱮ ᱟᱫᱚ ᱮᱱ ᱦᱤᱞᱳᱜ ᱤᱧ ᱥᱮᱛᱟᱜ ᱵᱮᱲᱟᱧ ᱧᱮᱞ ᱠᱮᱜᱼᱟ, ᱢᱮᱱ ᱫᱚ ᱦᱟᱸᱜ ᱦᱚᱞᱟ 30 ᱛᱟᱹᱨᱤᱠᱷ, 30 ᱥᱤᱛᱚᱢᱵᱚᱨ ᱥᱮᱛᱟᱜ ᱵᱮᱲᱟ, ᱵᱷᱳᱨ ᱥᱮᱛᱟᱜ ᱨᱤᱧ ᱧᱮᱞ ᱠᱮᱜᱼᱟ, ᱡᱟᱦᱟᱸ ᱞᱮᱠᱟ ᱦᱳᱣᱟᱴᱥᱮᱯ ᱫᱚ ᱵᱟᱝᱟ, ᱱᱮᱴ ᱤᱧ ᱳᱯᱮᱱ ᱠᱮᱜᱼᱟ, ᱰᱟᱴᱟᱧ ᱚᱱ ᱠᱮᱫ ᱠᱷᱟᱱ ᱜᱮ ᱚᱱᱟ ᱢᱮᱥᱮᱡᱽ ᱢᱟ ᱵᱚᱞᱚᱱᱟ ᱦᱳᱣᱟᱴᱥᱮᱯ ᱨᱮ᱾ ᱤᱧ ᱧᱮᱞ ᱠᱮᱜᱼᱟ ᱡᱮ ᱵᱟᱝᱟ ᱱᱚᱝᱠᱟ ᱱᱚᱝᱠᱟ, ᱢᱮᱱᱫᱚ ᱦᱩᱭ ᱠᱟᱱᱟ ᱜᱷᱚᱴᱚᱱᱟ, ᱦᱮᱸ ᱥᱮ᱾ ᱟᱫᱚ ᱢᱤᱫ ᱵᱟᱨ ᱤᱧ ᱯᱷᱳᱱᱟᱫ ᱠᱚᱣᱟ, ᱚᱱᱟ ᱥᱟᱭᱤᱰ ᱨᱮᱱ, ᱵᱟᱨᱤᱯᱟᱫᱟ ᱥᱟᱭᱤᱰ ᱨᱮᱱ ᱠᱚᱲᱟ ᱠᱚ, ᱵᱟᱝ ᱥᱟᱹᱨᱤ ᱜᱮᱠᱚ ᱞᱟᱹᱭᱮᱜᱼᱟ ᱱᱚᱝᱠᱟ ᱫᱚ᱾ ᱮᱱᱠᱷᱟᱱ ᱞᱟᱹᱭᱮᱜᱼᱟ, "ᱦᱤᱡᱩᱜ ᱢᱮ᱾" ᱟᱫᱚᱧ ᱞᱟᱹᱭᱮᱜᱼᱟ, "ᱵᱟᱝᱟ, ᱵᱟᱹᱧ ᱥᱮᱱ ᱫᱟᱲᱮᱭᱟᱜᱼᱟ, ᱪᱮᱫᱟᱜ ᱥᱮ ᱱᱚᱜᱼᱚᱭ ᱦᱟᱸᱜ ᱵᱷᱟᱸᱰᱟᱱ ᱟᱞᱮ ᱵᱟᱵᱟᱣᱟᱜ ᱦᱚᱸ ᱦᱩᱭᱩᱜ ᱠᱟᱱᱟ, ᱟᱨ ᱦᱚᱞᱟ ᱜᱮ ᱦᱟᱸᱜ ᱡᱟᱹᱥᱛᱤ ᱫᱚ ᱦᱟᱸᱜ ᱵᱷᱤᱲ ᱛᱟᱦᱮᱸ ᱠᱟᱱᱟ ᱵᱷᱟᱸᱰᱟᱱ ᱨᱮᱦᱚᱸ᱾ ᱛᱚ ᱦᱚᱞᱟ ᱦᱚᱸ ᱵᱷᱤᱰᱤᱭᱳ ᱵᱟᱹᱧ ᱵᱮᱱᱟᱣ ᱫᱟᱲᱮᱭᱟᱜᱼᱟ, ᱟᱨ ᱵᱟᱥ ᱛᱮᱦᱮᱧ ᱫᱚ ᱱᱟᱥᱮᱱᱟᱜ ᱯᱮᱲᱟ ᱠᱚ ᱪᱟᱞᱟᱣ ᱪᱟᱵᱟ ᱟᱠᱟᱱᱟ, ᱢᱤᱫ ᱵᱟᱨ ᱢᱮᱱᱟᱜ ᱠᱚᱛᱮ ᱱᱚᱜᱼᱚᱭ ᱟᱞᱮᱭᱟᱜ ᱵᱟᱲᱜᱮ ᱥᱮᱫ ᱨᱮᱜᱮᱧ ᱵᱮᱱᱟᱣᱮᱫᱼᱟ᱾ ᱟᱨ ᱱᱤᱭᱟᱹ ᱜᱮ ᱟᱯᱮ ᱠᱚ ᱛᱟᱞᱟᱨᱮ ᱱᱚᱣᱟ ᱵᱷᱤᱰᱤᱭᱳ ᱜᱮ ᱢᱤᱫᱴᱟᱝ ᱫᱩᱠ ᱠᱟᱛᱷᱟᱧ ᱥᱚᱫᱚᱨ ᱠᱮᱫ ᱛᱟᱵᱚᱱᱟ᱾ ᱛᱚ ᱡᱟᱦᱟᱸ ᱞᱮᱠᱟ ᱞᱟᱦᱟᱛᱤᱧ ᱞᱟᱹᱭ ᱞᱮᱫ ᱜᱮᱭᱟ, ᱫᱩᱠ ᱪᱮᱛᱟᱱ ᱫᱩᱠ, ᱟᱨ ᱟᱭᱢᱟ ᱫᱩᱠ, ᱦᱮᱸ ᱥᱮ᱾ ᱡᱟᱦᱟᱸ ᱞᱮᱠᱟ ᱤᱧ ᱵᱟᱵᱟᱭ ᱵᱚᱸᱜᱟ ᱛᱟᱞᱟᱭᱮᱱᱟ ᱱᱚᱣᱟ ᱥᱤᱛᱚᱢᱵᱚᱨ ᱨᱮᱜᱮ, 4 ᱥᱤᱛᱚᱢᱵᱚᱨ ᱦᱤᱞᱳᱜ, ᱦᱮᱸ ᱥᱮ, 4 ᱥᱤᱛᱚᱢᱵᱚᱨ 2023, ᱥᱳᱢᱵᱟᱨ ᱫᱤᱱ ᱛᱟᱦᱮᱸ ᱠᱟᱱᱟ, ᱥᱮᱛᱟᱜ ᱵᱮᱲᱟ᱾ ᱟᱨ ᱤᱱᱟᱹ ᱯᱚᱨᱮ ᱠᱤᱪᱷᱩ ᱫᱤᱱ ᱯᱚᱨᱮ ᱠᱷᱟᱱ ᱜᱮ ᱟᱞᱮ ᱟᱹᱛᱩ ᱨᱤᱱᱤᱡ ᱢᱤᱫᱴᱮᱱ ᱫᱟᱫᱟ ᱦᱚᱲ, ᱡᱟᱦᱟᱸᱭ ᱫᱚ ᱤᱧ ᱟᱡ ᱥᱟᱞᱟᱜ ᱫᱚᱢᱮᱧ ᱜᱟᱛᱮᱜ ᱛᱟᱦᱮᱱ, ᱦᱮᱸ ᱥᱮ, ᱢᱮᱱᱫᱚ ᱯᱩᱨᱟᱹ ᱦᱮᱞᱢᱮᱞ ᱛᱟᱦᱮᱱ ᱛᱟᱦᱮᱸ ᱠᱟᱱᱟ᱾ ᱟᱫᱚ ᱩᱱᱤ ᱫᱚ ᱵᱟᱨᱤᱯᱟᱫᱟ ᱨᱮ ᱛᱟᱦᱮᱱ ᱛᱟᱦᱮᱱᱟ, ᱟᱡ ᱠᱟᱠᱟ ᱛᱟᱠᱚ ᱚᱲᱟᱜ ᱨᱮ᱾ ᱟᱨ ᱩᱱᱤ ᱦᱚᱸ ᱮᱠᱥᱤᱰᱮᱱᱴ ᱛᱮ ᱵᱚᱸᱜᱟ ᱛᱟᱞᱟᱭᱮᱱᱟ᱾ ᱩᱱᱤ ᱫᱚ ᱦᱟᱸᱜ 14 ᱛᱟᱹᱨᱤᱠᱷ, 14 ᱥᱤᱛᱚᱢᱵᱚᱨ, ᱢᱮᱱᱫᱚ ᱡᱟᱹᱥᱛᱤ ᱫᱤᱱ ᱫᱚ ᱵᱟᱝ ᱜᱮᱯᱟ, ᱤᱧ ᱵᱟᱵᱟ ᱵᱚᱸᱜᱟ ᱯᱚᱨᱮ ᱫᱚ, ᱵᱚᱸᱜᱟ ᱛᱟᱞᱟ ᱯᱚᱨᱮ ᱫᱚ ᱠᱚᱢ ᱥᱮ ᱠᱚᱢ 10 ᱫᱤᱱ ᱜᱮ ᱥᱟᱵ ᱠᱟᱜ ᱢᱮ, 4 ᱟᱨ 14 ᱜᱟᱱ ᱫᱚ 10, ᱦᱮᱸ ᱥᱮ᱾ ᱟᱫᱚ ᱦᱟᱥᱯᱟᱛᱟᱞ ᱨᱮ ᱤᱞᱟᱡᱽ ᱪᱟᱹᱞᱩ ᱞᱮᱱ ᱜᱮᱭᱟ ᱩᱱᱤᱭᱟᱜ ᱦᱚᱸ᱾ ᱟᱨ ᱢᱮᱱᱫᱚ 19 ᱛᱟᱹᱨᱤᱠᱷ ᱦᱤᱞᱳᱜ ᱰᱮᱰ ᱮᱱᱟ, ᱵᱚᱸᱜᱟ ᱛᱟᱞᱟᱭᱮᱱᱟ, ᱦᱮᱸ ᱥᱮ᱾ ᱛᱚ ᱚᱸᱰᱮ ᱦᱚᱸ ᱫᱩᱠ, ᱢᱟᱱᱮ ᱱᱤᱭᱟᱹ ᱱᱚᱜᱼᱚᱭ ᱡᱟᱦᱟᱸ ᱞᱮᱠᱟ ᱪᱟᱞᱟᱜ ᱠᱟᱱᱟ 2-3 ᱪᱟᱸᱫᱚ, ᱢᱮᱱᱫᱚ ᱫᱩᱠ ᱟᱨ ᱫᱩᱠ ᱜᱮ᱾ ᱚᱱᱟ ᱠᱷᱟᱹᱛᱤᱨ ᱛᱮ ᱵᱷᱤᱰᱤᱭᱳ ᱦᱚᱸ ᱵᱟᱹᱧ ᱵᱮᱱᱟᱣ ᱫᱟᱲᱮᱭᱟᱜ ᱠᱟᱱᱟ ᱰᱮᱞᱤ ᱰᱮᱞᱤ, ᱦᱮᱸ ᱥᱮ᱾ ᱛᱚ ᱱᱚᱝᱠᱟ ᱜᱮ ᱟᱯᱮ ᱟᱯ ᱴᱩ ᱰᱮᱴ ᱤᱧ ᱞᱟᱹᱭ ᱤᱫᱤᱭᱟᱯᱮᱭᱟ ᱟᱨᱤᱧ ᱵᱟᱲᱟᱭ ᱦᱚᱪᱚ ᱯᱮ ᱛᱟᱵᱚᱱᱟ᱾ ᱛᱚ ᱴᱷᱤᱠ ᱜᱮᱭᱟ, ᱱᱚᱜᱼᱚᱭ ᱵᱟᱨ ᱛᱤ ᱛᱤᱧ ᱡᱚᱦᱟᱨᱚᱜ ᱠᱟᱱᱟ ᱪᱟᱸᱫᱚ ᱵᱚᱸᱜᱟ ᱴᱷᱮᱱ, ᱡᱮᱢᱚᱱ ᱠᱤ ᱱᱩᱭ ᱵᱚᱸᱜᱟ ᱛᱟᱞᱟ ᱟᱠᱟᱱ ᱢᱟᱱᱚᱛᱟᱱ ᱥᱤᱭᱟᱢ ᱵᱤᱱᱫᱷᱟᱱᱤ ᱜᱚᱢᱠᱮ ᱛᱟᱹᱠᱤᱱ ᱡᱮᱢᱚᱱ ᱦᱟᱱᱟ ᱯᱩᱨᱤ ᱨᱮ ᱱᱟᱯᱟᱭ ᱨᱮᱠᱤᱱ ᱛᱟᱦᱮᱱ ᱢᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱫᱚᱥᱟᱨ ᱵᱷᱤᱰᱤᱭᱳ ᱨᱮᱵᱚᱱ ᱧᱟᱯᱟᱢᱟ᱾ ᱛᱚ ᱡᱟᱦᱟᱸ ᱛᱤᱱᱟᱹᱜ ᱜᱮ ᱪᱮᱱᱮᱞ ᱨᱮᱯᱮ ᱱᱟᱣᱟ ᱜᱮ ᱛᱟᱵᱚᱱᱟ, ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧᱟ᱾